ᱡᱟ ᱜᱚᱸᱥᱟᱭ ᱵᱟᱲᱮ ᱢᱟ᱾ ᱱᱚᱰᱮ ᱚᱞᱚᱜ ᱞᱟᱹᱜᱤᱫ ᱫᱚ ᱱᱩᱭ ᱫᱚ, ᱚᱱᱟ ᱵᱟᱭ ᱞᱟᱹᱭ᱾ ᱱᱩᱭ ᱵᱟᱭᱴᱩ ᱴᱷᱮᱱ ᱞᱟᱹᱭ ᱫᱚ ᱱᱚᱰᱮᱧ ᱚᱞᱚᱜᱼᱟ, ᱟᱨᱤᱧ ᱟᱹᱜᱩ ᱞᱤᱧ ᱠᱟᱣᱫ ᱢᱮᱭᱟ᱾ ᱦᱮᱸ, ᱟᱯᱮ ᱫᱚ ᱦᱟᱸᱰᱮ ᱱᱟᱦᱟᱜ᱾ ᱦᱚᱸ, ᱠᱩᱲᱤ ᱠᱚᱦᱚᱸ᱾ ᱱᱚᱰᱮ ᱛᱩᱢᱫᱟᱜ ᱴᱟᱢᱟᱠ ᱵᱚᱱ ᱟᱹᱜᱩ ᱧᱚᱜ ᱛᱟᱵᱚᱱᱟ᱾ ᱡᱟ ᱜᱚᱸᱥᱟᱭ ᱵᱟᱲᱮ ᱢᱟ᱾ ᱮᱱᱟᱝ ᱮᱢ ᱵᱷᱤᱰᱤᱭᱳ ᱠᱟᱱᱟ? ᱵᱷᱤᱰᱤᱭᱳ ᱧᱚᱜ ᱠᱟᱱᱟ? ᱦᱮᱸ, ᱪᱮᱫ ᱮᱢ ᱪᱤᱠᱟᱹᱭᱟ? ᱠᱩᱲᱤ ᱥᱟᱞᱟᱜ ᱜᱮᱢ ᱨᱚᱯᱚᱲᱟ? ᱤᱧ ᱫᱚ ᱢᱤᱫᱴᱤᱡ ᱜᱟᱱ ᱵᱟᱨᱭᱟ ᱜᱟᱱᱮᱢ ᱥᱩᱴ ᱟᱠᱟᱫᱼᱟ ᱥᱮ ᱵᱟᱝ? ᱢᱮᱢᱳᱨᱤ ᱯᱩᱨᱟᱹ ᱤᱭᱟᱹ ᱥᱮᱴᱮᱨ ᱠᱟᱜᱼᱟ᱾ ᱪᱤᱠᱟᱹ ᱥᱮᱴᱮᱨ ᱟᱠᱟᱱᱟ? ᱨᱟᱱᱤᱝ ᱥᱯᱮᱥ ᱫᱮᱠᱷᱟᱜᱼᱟ᱾ ᱨᱟᱱᱤᱝ ᱥᱯᱮᱥ᱾ ᱵᱚᱠᱟ ᱡᱚᱛᱚ ᱟᱢᱟᱜ ᱮᱴᱟᱜᱟᱜ ᱮᱢ ᱠᱟᱹᱢᱤᱭᱟ ᱟᱫᱚ᱾ ᱴᱚᱴᱠᱟ ᱥᱮᱫ, ᱴᱚᱴᱠᱟ ᱥᱮᱫ᱾ ᱵᱚᱦᱚᱜ ᱫᱚ ᱵᱟᱝ᱾ ᱟᱹᱞᱤᱧ ᱯᱷᱳᱴᱳ ᱞᱤᱧ, ᱟᱹᱞᱤᱧ ᱢᱟ ᱢᱟᱲᱟᱝ ᱥᱮᱫ, ᱢᱟᱲᱟᱝ ᱥᱮᱫ᱾ ᱱᱚᱛᱮ ᱠᱷᱚᱱ ᱤᱱᱟᱹᱜ ᱠᱟᱱᱟ᱾ ᱢᱟᱲᱟᱝ ᱥᱮᱫ, ᱢᱟᱲᱟᱝ ᱥᱮᱫ᱾ ᱚᱸᱰᱮ ᱪᱮᱦᱨᱟ ᱧᱮᱞᱚᱜ᱾ ᱱᱚᱝᱠᱟ᱾ ᱱᱮᱴ ᱨᱟᱜ ᱢᱮ᱾ ᱦᱟᱱᱮ ᱨᱩᱭ ᱡᱚᱠᱷᱟ ᱱᱟᱦᱟᱜ ᱟᱯᱮᱧ ᱫᱚᱦᱚ ᱠᱟᱯᱮ ᱠᱟᱱᱟ᱾ ᱟᱢᱟᱜ ᱫᱚ ᱠᱟᱹᱢᱤ ᱵᱟᱹᱪᱩᱜᱼᱟ ᱟᱹᱱᱤᱡ᱾